ᱡᱚᱦᱟᱨ ᱜᱮ ᱥᱟᱱᱟᱢ ᱠᱚ, ᱟᱨ ᱯᱮ ᱧᱮᱞ ᱫᱟᱲᱮᱭᱟᱜ ᱠᱟᱱ ᱜᱮᱭᱟ, ᱛᱮᱦᱮᱧ ᱟᱞᱮᱭᱟᱜ ᱢᱟᱰᱣᱟ ᱠᱟᱱᱟ᱾ ᱟᱨ ᱱᱤᱛᱚᱜ ᱱᱚᱰᱮ ᱱᱩᱠᱩ ᱜᱤᱨᱟᱹ ᱩᱧ ᱠᱚ ᱫᱷᱩᱨᱟᱹᱣ ᱠᱟᱱᱟ, ᱧᱮᱞ ᱫᱟᱲᱮ ᱠᱚᱣᱟ ᱯᱮ᱾ ᱩᱧ ᱫᱟᱠᱚ, ᱱᱩᱠᱩ ᱧᱮᱞ ᱫᱟᱲᱮ ᱠᱚᱣᱟ ᱯᱮ ᱪᱮᱫ ᱞᱮᱠᱟ ᱠᱚ ᱵᱮᱱᱟᱣ ᱦᱮᱡ ᱠᱟᱱᱟ, ᱠᱚᱲᱟ ᱠᱚᱲᱟ ᱠᱚ ᱫᱷᱩᱨᱟᱹᱣ ᱦᱩᱭ ᱠᱟᱱᱟ᱾ ᱟᱨ ᱠᱚᱨᱮᱱᱟᱜ ᱠᱚ ᱢᱮᱱᱟᱜ ᱠᱚᱜᱮᱭᱟ, ᱱᱚᱣᱟ ᱠᱚ ᱛᱤᱸᱜᱩ ᱵᱟᱲᱟ ᱠᱟᱱᱟ ᱠᱚ᱾ ᱟᱨ ᱢᱟᱰᱣᱟ ᱵᱟᱲᱟ ᱠᱟᱛᱮ ᱥᱤᱫᱷᱟᱹ ᱯᱟᱭᱨᱟ ᱦᱮᱡ ᱦᱩᱭ ᱠᱟᱱᱟ, ᱯᱟᱭᱨᱟ ᱞᱮ ᱦᱮᱡ ᱠᱟᱱᱟ ᱱᱤᱛᱚᱜ᱾ ᱠᱚᱲᱟ ᱠᱚ ᱵᱟᱹᱱᱩᱜ ᱛᱟᱞᱮᱭᱟ᱾ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱛᱮᱫ ᱠᱚ ᱫᱚᱱ ᱫᱟ᱾ ᱯᱟᱭᱨᱟ ᱦᱩᱭᱩᱜᱼᱟ, ᱛᱚ ᱯᱟᱭᱨᱟ ᱵᱟᱲᱟ ᱦᱩᱭᱩᱜᱼᱟ᱾ ᱱᱤᱛᱚᱜ ᱫᱚ ᱪᱚᱞᱚ ᱠᱚᱱᱴᱤᱱᱤᱭᱩ ᱯᱟᱭᱨᱟ ᱞᱮᱱ ᱜᱮᱵᱚᱱ ᱛᱚᱵᱮ᱾ ᱦᱮᱸ, ᱫᱚᱱ ᱯᱮᱭᱳ᱾ ᱟᱨ ᱱᱚᱣᱟ ᱵᱷᱤᱰᱤᱭᱳ ᱫᱚ ᱵᱟᱹᱧ ᱫᱮᱠᱷᱟᱣ ᱟᱠᱟᱫ ᱵᱚᱱ ᱛᱟᱦᱮᱱᱟ᱾ ᱱᱚᱣᱟ ᱫᱚ ᱱᱩᱠᱩ ᱫᱚ ᱦᱟᱲᱟᱢ ᱠᱚᱫᱚ ᱠᱚ ᱛᱷᱚᱲᱟ ᱦᱚᱭᱚ ᱧᱚᱜ ᱛᱟᱦᱮᱸ, ᱞᱮᱴ ᱧᱚᱜ ᱞᱟᱜᱟᱣ ᱠᱚᱣᱟ᱾ ᱟᱞᱮ ᱠᱚᱲᱟ ᱠᱚᱫᱚ ᱡᱚᱞᱫᱤ ᱯᱟᱭᱨᱟ ᱢᱟᱪᱷᱟ ᱞᱮ ᱢᱚᱰᱷᱟ ᱞᱮᱱᱟ᱾ ᱟᱨ ᱧᱮᱞ ᱫᱟᱲᱮᱭᱟᱜ ᱠᱟᱱ ᱜᱮᱭᱟ ᱠᱚ ᱱᱚᱜᱼᱚ ᱱᱚᱝᱠᱟ᱾ ᱟᱨ ᱱᱚᱜᱼᱚ ᱱᱚᱝᱠᱟ ᱜᱤᱨᱟᱹ ᱠᱚ ᱢᱮᱱᱟᱜᱼᱟ, ᱱᱚᱜᱼᱚ ᱱᱚᱣᱟ ᱠᱚ ᱦᱟᱸᱜ ᱫᱚ ᱢᱟᱹᱡᱷᱤ ᱛᱷᱟᱱ ᱞᱟᱹᱜᱤᱫ ᱠᱟᱱᱟ ᱦᱟᱸᱜ᱾ ᱧᱮᱞ ᱫᱟᱲᱮᱭᱟᱜ ᱠᱟᱱ ᱜᱮᱭᱟ ᱠᱚ, ᱱᱚᱜᱼᱚ ᱱᱚᱝᱠᱟ ᱢᱟᱹᱡᱷᱤ ᱛᱷᱟᱱ ᱨᱮᱱᱟᱜ ᱜᱤᱨᱟᱹ ᱵᱮᱱᱟᱣ ᱦᱩᱭ ᱠᱟᱱᱟ᱾ ᱟᱨ ᱱᱤᱛᱚᱜ ᱫᱚ ᱯᱮᱲᱟ ᱫᱟᱨᱟᱢ ᱦᱩᱭᱩᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱢᱟᱢᱟ ᱛᱮᱫ ᱠᱚ ᱦᱮᱡ ᱠᱟᱱᱟ, ᱢᱟᱢᱟ ᱛᱮᱫ ᱠᱚ ᱦᱮᱡ ᱠᱟᱱᱟ ᱯᱮᱲᱟ ᱫᱟᱨᱟᱢ ᱞᱟᱹᱜᱤᱫ᱾ ᱟᱨ ᱱᱩᱠᱤᱱ ᱫᱚ ᱜᱚ ᱮᱸᱜᱟᱛ, ᱟᱨ ᱱᱩᱠᱤᱱ ᱫᱚ ᱡᱟᱦᱟᱸᱭ ᱠᱚ ᱰᱷᱟᱢᱠᱟ ᱵᱟᱞᱟ ᱠᱚ ᱧᱮᱞ ᱫᱟᱲᱮᱭᱟᱠᱚᱣᱟ᱾ ᱟᱨ ᱱᱤᱛᱚᱜ ᱫᱚ ᱫᱟᱜ ᱵᱟᱯᱞᱟ ᱦᱩᱭᱩᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱫᱟᱜ ᱵᱟᱯᱞᱟ ᱦᱩᱭᱩᱜ ᱠᱟᱱᱟ, ᱱᱚᱜᱼᱚᱭ ᱫᱟᱜ ᱚᱸᱰᱮ ᱫᱩᱞ ᱯᱮᱨᱮᱡ ᱫᱟ ᱜᱟᱹᱰᱭᱟᱹ ᱨᱮᱫᱚ ᱵᱟ, ᱫᱟᱜ ᱵᱟᱝ ᱤᱭᱟᱹᱛᱮ ᱱᱚᱛᱮ ᱨᱮᱜᱮ ᱱᱚᱰᱮ ᱜᱮ ᱜᱟᱹᱰᱭᱟᱹ ᱵᱮᱱᱟᱣ ᱦᱩᱭᱩᱜ ᱠᱟᱱᱟ᱾ ᱟᱨ ᱫᱟᱜ ᱵᱟᱯᱞᱟ ᱦᱩᱭᱩᱜ ᱠᱟᱱᱟ ᱱᱚᱜᱼᱚ ᱱᱚᱝᱠᱟ᱾ ᱧᱮᱞ ᱫᱟᱲᱮᱭᱟᱜ ᱠᱟᱱ ᱜᱮᱭᱟ ᱯᱮ, ᱚᱱᱠᱟ ᱫᱟᱜ ᱵᱟᱯᱞᱟ ᱦᱩᱭᱩᱜ ᱠᱟᱱᱟ ᱚᱱᱠᱟ᱾ ᱟᱨ ᱥᱩᱱᱩᱢ ᱠᱚ ᱚᱡᱚᱜ ᱠᱟᱛᱮ, ᱥᱤᱸᱫᱩᱨ ᱚᱡᱚᱜ ᱟᱨ ᱯᱮᱭᱟ ᱩᱯᱟᱹᱲᱤ ᱵᱤᱫ ᱠᱟᱛᱮ ᱟᱨ ᱯᱮ ᱫᱚᱢ ᱥᱩᱛᱟᱹᱢ ᱟᱹᱪᱩᱨ ᱠᱟᱛᱮ, ᱚᱱᱠᱟ ᱠᱟᱛᱮ ᱟᱞᱮ ᱥᱮᱫ ᱫᱚ ᱫᱟᱜ ᱞᱮ ᱵᱟᱯᱞᱟᱭᱟ᱾ ᱟᱨ ᱟᱯᱮ ᱥᱮᱫ ᱪᱮᱫ ᱞᱮᱠᱟ ᱫᱟᱜ ᱯᱮ ᱵᱟᱯᱞᱟᱭᱟ, ᱱᱤᱛ ᱜᱮ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ᱾ ᱟᱨ ᱚᱱᱠᱟ ᱟᱹᱰᱤ ᱜᱟᱱ ᱜᱮ ᱵᱷᱤᱲ ᱠᱟᱱ ᱛᱟᱦᱮᱱᱟ᱾ ᱟᱞᱮ ᱥᱩᱨ ᱟᱛᱳ ᱠᱚᱨᱮᱱ ᱥᱟᱱᱟᱢ ᱦᱚᱲ ᱠᱚ ᱥᱮᱴᱮᱨ ᱟᱠᱟᱱ ᱛᱟᱦᱮᱱᱟ᱾ ᱟᱨ ᱱᱚᱜᱼᱚ ᱱᱚᱝᱠᱟ ᱟᱞᱮ ᱥᱮᱱᱟᱜ ᱠᱟᱞᱪᱟᱨ, ᱟᱜ ᱠᱟᱹᱯᱤ ᱥᱟᱵ ᱠᱟᱛᱮ, ᱞᱚᱴᱟ ᱫᱟᱜ ᱥᱟᱵ ᱠᱟᱛᱮ, ᱠᱚᱱᱴᱤᱱᱤᱭᱩ ᱵᱞᱚᱜ ᱫᱚ ᱧᱮᱞ ᱛᱟᱵᱚᱱ ᱯᱮ᱾ ᱟᱨ ᱢᱤᱫᱴᱮᱡ ᱠᱷᱩᱵ ᱠᱟᱹᱴᱤᱡ ᱢᱟᱨᱟᱝ ᱜᱤᱫᱽᱨᱟᱹ ᱱᱚᱰᱮ ᱦᱩᱭᱩᱜ ᱛᱟᱦᱮᱸ, ᱚᱸᱰᱮ ᱜᱮ ᱢᱤᱫᱴᱮᱡ ᱜᱤᱫᱽᱨᱟᱹ ᱫᱚᱱ ᱠᱟᱱᱟ, ᱨᱟᱹᱥᱠᱟᱹ ᱠᱟᱱᱟ, ᱠᱟᱹᱴᱤᱡ ᱢᱟᱨᱟᱝ ᱜᱤᱫᱽᱨᱟᱹ ᱛᱟᱦᱮᱸ ᱠᱟᱱᱟ᱾ ᱟᱨ ᱡᱟᱦᱟᱸᱭ ᱜᱮ ᱛᱤᱱᱟᱹᱜ ᱚᱱᱟ ᱠᱟᱹᱴᱤᱡ ᱢᱟᱨᱟᱝ ᱜᱤᱫᱽᱨᱟᱹ ᱧᱮᱞ ᱠᱟᱱᱟ᱾ ᱟᱨ ᱤᱱᱠᱟ ᱜᱮ ᱮᱠᱫᱚᱢ ᱮᱠᱫᱚᱢ᱾ ᱟᱨ ᱱᱤᱛᱚᱜ ᱪᱟᱯᱟ ᱠᱚᱞ ᱦᱮᱡ ᱮᱱᱟ ᱱᱚᱰᱮ ᱟᱹᱨᱩᱵ ᱞᱟᱹᱜᱤᱫ᱾ ᱟᱨ ᱱᱤᱛᱚᱜ ᱫᱚ ᱵᱟᱹᱨᱭᱟᱹᱛ ᱵᱚᱱ ᱡᱚᱢ ᱞᱟᱹᱜᱤᱫ ᱛᱮ᱾ ᱟᱨ ᱚᱱᱠᱟ ᱫᱩᱲᱩᱵ ᱮᱱᱟᱞᱮ ᱵᱟᱹᱨᱭᱟᱹᱛ ᱵᱚᱱ ᱡᱚᱢ ᱞᱟᱹᱜᱤᱫ ᱫᱚ᱾ ᱟᱞᱮ ᱜᱮ ᱯᱟᱦᱞᱮ ᱵᱟᱨ, ᱟᱫᱚ ᱛᱟᱭᱱᱚᱢ ᱠᱟᱱᱟ ᱠᱚ ᱠᱚᱲᱟ ᱠᱚᱫᱚ᱾ ᱟᱨ ᱚᱱᱠᱟ ᱰᱷᱮᱨ ᱧᱚᱜ ᱦᱟᱛᱟᱣ ᱢᱮ᱾ ᱟᱹᱰᱤ ᱠᱚᱢ ᱦᱟᱛᱟᱣ ᱫᱟ ᱮᱠᱫᱚᱢ᱾ ᱛᱷᱚᱲᱟ ᱪᱟᱞᱟᱣ ᱠᱟᱛᱮ ᱦᱟᱛᱟᱣ ᱢᱮ ᱱᱤᱛᱚᱜ ᱫᱚ᱾ ᱟᱨ ᱱᱚᱜᱼᱚ ᱱᱚᱝᱠᱟ ᱱᱤᱛᱚᱜ ᱫᱚ ᱞᱟᱹᱯᱤᱛᱟᱜ ᱤᱭᱟᱹ ᱦᱩᱭᱩᱜ ᱠᱟᱱᱟ᱾ ᱟᱫᱽᱣᱟ ᱪᱟᱣᱞᱮ ᱠᱚ ᱤᱭᱟᱹᱭᱮᱫᱟ ᱞᱟᱹᱯᱤᱛ᱾ ᱟᱨ ᱱᱚᱝᱠᱟ ᱠᱟᱹᱴᱤᱡ ᱢᱟᱪᱷᱟ ᱜᱮ ᱦᱟᱛᱟᱣ ᱦᱩᱭᱱᱟ ᱵᱷᱤᱰᱤᱭᱳ᱾ ᱟᱨ ᱧᱮᱞ ᱟᱵᱚᱱ ᱞᱟᱦᱟ ᱥᱮᱫ ᱵᱷᱤᱰᱤᱭᱳ᱾ ᱟᱨ ᱵᱷᱤᱰᱤᱭᱳ ᱠᱟᱯᱷᱤ ᱞᱟᱢᱵᱟ ᱦᱩᱭᱩᱜ ᱠᱟᱱ ᱛᱟᱵᱚᱱᱟ᱾ ᱟᱨ ᱱᱤᱛᱚᱜ ᱫᱚ ᱵᱮᱨᱮᱫ ᱮᱱ ᱛᱟᱵᱚᱱᱟ ᱡᱟᱢᱟᱭ ᱵᱮᱴᱟ ᱫᱚ᱾ ᱟᱨ ᱱᱚᱰᱮ ᱦᱩᱭᱩᱜ ᱠᱟᱱᱟ ᱡᱟᱦᱟᱸ ᱚᱱᱟ ᱯᱮᱭᱟ ᱠᱩᱲᱤ ᱜᱤᱫᱽᱨᱟᱹ ᱥᱤᱫ ᱠᱟᱹᱴᱩᱵ ᱠᱚ ᱛᱚᱞᱮᱫ ᱛᱟᱠᱚ, ᱚᱱᱟ ᱫᱚ, ᱟᱨ ᱱᱤᱛᱚᱜ ᱫᱚ ᱵᱚᱥ ᱨᱮᱞᱮ ᱫᱮᱡ ᱠᱟᱱᱟ᱾ ᱟᱨ ᱱᱚᱣᱟ ᱵᱚᱥ ᱜᱟᱹᱰᱤ ᱛᱮᱜᱮ ᱵᱟᱹᱨᱭᱟᱹᱛ ᱪᱟᱞᱟᱜ ᱦᱩᱭᱩᱜ ᱠᱟᱱᱟ᱾ ᱧᱤᱫᱟᱹ ᱟᱨ ᱵᱮᱥ ᱛᱮ ᱵᱟᱝ ᱧᱮᱞᱚᱜ ᱠᱟᱱᱟ, ᱵᱟᱹᱧ ᱫᱮᱠᱷᱟᱣ ᱫᱟᱲᱮᱭᱟᱵᱚᱱ ᱠᱟᱱᱟ, ᱵᱮᱥ ᱛᱮ ᱵᱟᱝ ᱧᱮᱞᱚᱜ ᱠᱟᱱᱟ ᱵᱷᱤᱛᱨᱤ ᱨᱮ᱾ ᱟᱨ ᱚᱱᱠᱟ ᱧᱮᱞᱚᱜ ᱠᱟᱱ ᱛᱟᱵᱚᱱᱟ᱾ ᱟᱨ ᱱᱤᱛᱚᱜ ᱥᱮᱴᱮᱨ ᱦᱩᱭᱱᱟ ᱵᱟᱹᱨᱭᱟᱹᱛ᱾ ᱟᱨ ᱱᱚᱜᱼᱚ ᱱᱚᱝᱠᱟ ᱵᱟᱹᱨᱭᱟᱹᱛ ᱨᱮᱱᱟᱜ ᱯᱮᱱᱰᱮᱞ ᱛᱟᱦᱮᱸ ᱠᱟᱱᱟ, ᱚᱱᱠᱟ ᱠᱚ ᱡᱚᱢᱮᱫ ᱛᱟᱦᱮᱱᱟ᱾ ᱟᱨ ᱢᱤᱫᱴᱮᱡ ᱠᱚᱲᱟ ᱜᱤᱫᱽᱨᱟᱹ ᱚᱱᱠᱟᱭ ᱠᱚᱭᱚᱜ ᱠᱟᱫ ᱛᱟᱦᱮᱱᱟ, ᱡᱟᱹᱯᱤᱫ ᱠᱟᱫ ᱛᱟᱦᱮᱱᱟ᱾ ᱱᱚᱜᱼᱚ ᱱᱚᱝᱠᱟ ᱟᱞᱮ ᱞᱮ ᱫᱩᱲᱩᱵ ᱠᱟᱱ ᱛᱟᱦᱮᱱᱟ ᱟᱨ ᱚᱱᱟ ᱥᱟᱭᱤᱰ ᱠᱚᱨᱮ ᱠᱚ ᱫᱩᱲᱩᱵ ᱠᱟᱱ ᱛᱟᱦᱮᱱᱟ᱾ ᱟᱨ ᱱᱤᱛᱚᱜ ᱟᱞᱮ ᱱᱚᱝᱠᱟ ᱞᱮ ᱠᱚᱭᱚᱜ ᱵᱟᱲᱟᱭᱮᱫᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱤᱛ ᱠᱚ ᱟᱞᱮ ᱠᱚ ᱟᱹᱜᱩᱣᱟᱫ ᱞᱮᱭᱟ ᱯᱩᱲᱤ ᱟᱨ ᱵᱟᱨᱭᱟ ᱠᱟᱛᱮ ᱯᱩᱲᱤ ᱠᱚ ᱟᱹᱜᱩᱣᱟᱫ ᱞᱮᱭᱟ᱾ ᱱᱚᱜᱼᱚ ᱱᱚᱝᱠᱟ ᱯᱩᱲᱤ ᱯᱮ ᱧᱮᱞ ᱫᱟᱲᱮᱭᱟᱜ ᱠᱟᱱ ᱜᱮᱭᱟ ᱱᱚᱜᱼᱚᱭ᱾ ᱟᱨ ᱱᱤᱛ ᱠᱚ ᱫᱩᱞ ᱟᱞᱮ ᱠᱟᱱᱟ ᱟᱞᱮ ᱦᱟᱸᱜ ᱤᱭᱟᱹ, ᱫᱟᱜ ᱠᱚ ᱫᱩᱞ ᱟᱞᱮ ᱠᱟᱱᱟ᱾ ᱟᱨ ᱱᱚᱜᱼᱚ ᱱᱚᱝᱠᱟ ᱚᱱᱟ ᱜᱷᱩᱜᱽᱱᱤ ᱞᱮᱠᱟᱱᱟᱜ ᱞᱮᱴᱚ ᱯᱩᱲᱤ ᱥᱟᱞᱟᱜ ᱡᱚᱢ ᱦᱩᱭᱩᱜᱼᱟ, ᱚᱱᱟ ᱠᱚ ᱫᱩᱞ ᱠᱮᱫᱟ᱾ ᱩᱥᱠᱮ ᱵᱟᱫᱽ ᱱᱤᱛᱚᱜ ᱫᱚ ᱟᱵᱚᱣᱟᱜ ᱫᱟᱨᱟᱢ ᱫᱟᱜ ᱦᱩᱭᱩᱜ ᱠᱟᱱ ᱛᱟᱵᱚᱱᱟ ᱦᱟᱸᱜ᱾ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱝᱠᱟ ᱫᱟᱨᱟᱢ ᱫᱟᱜ, ᱠᱩᱞᱦᱤ ᱨᱮᱜᱮ ᱫᱟᱨᱟᱢ ᱫᱟᱜ ᱦᱩᱭᱱᱟ᱾ ᱟᱨ ᱞᱟᱦᱟ ᱛᱮᱫᱚ ᱴᱟᱺᱰᱤ ᱨᱮ ᱟᱹᱰᱤᱜᱟᱱ ᱦᱚᱲ ᱠᱚ ᱡᱟᱨᱣᱟᱜᱼᱟ, ᱟᱹᱰᱤᱜᱟᱱ ᱵᱷᱤᱲ ᱦᱩᱭᱩᱜ ᱠᱟᱱ ᱛᱟᱦᱮᱸᱱᱟ ᱞᱟᱦᱟ ᱡᱩᱜᱽ ᱨᱮᱫᱚ᱾ ᱱᱮᱛᱟᱨ ᱫᱚ ᱥᱚᱨᱴᱠᱟᱴ ᱫᱟᱠᱚ ᱢᱟᱫᱽᱫᱷᱚᱢ ᱛᱮ᱾ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱝᱠᱟ ᱫᱟᱨᱟᱢ ᱫᱟᱜ ᱦᱩᱭᱱᱟ᱾ ᱩᱥᱠᱮ ᱵᱟᱫᱽ ᱱᱚᱰᱮ ᱢᱟᱹᱡᱷᱤ ᱛᱷᱟᱱ ᱨᱮ ᱡᱟᱢᱟᱭ ᱵᱮᱴᱟ ᱟᱨ ᱞᱚᱝᱛᱟ ᱯᱚᱥᱟᱜ ᱠᱤᱱ ᱢᱟᱹᱡᱷᱤ ᱛᱷᱟᱱ ᱨᱮᱠᱤᱱ ᱫᱟᱜ ᱠᱤᱱ ᱫᱩᱞ ᱞᱟᱹᱜᱤᱫ᱾ ᱵᱟᱨᱭᱟ ᱵᱟᱱᱟ ᱦᱚᱲ ᱞᱚᱴᱟ ᱠᱚ ᱮᱢᱟᱜ ᱠᱤᱱᱟ ᱟᱨ ᱵᱚᱞᱚᱭᱮᱱᱟ ᱠᱤᱱ ᱵᱷᱤᱛᱨᱤ ᱛᱮ, ᱢᱟᱹᱡᱷᱤ ᱛᱷᱟᱱ ᱛᱮᱠᱤᱱ ᱵᱚᱞᱚᱭᱮᱱᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱱᱤᱛᱚᱜ ᱫᱚ ᱥᱮᱴᱮᱨ ᱮᱱᱟᱞᱮ ᱠᱩᱲᱤ ᱛᱟᱠᱚᱣᱟᱜ ᱵᱟᱯᱞᱟ ᱚᱲᱟᱜ ᱫᱩᱣᱟᱹᱨ ᱨᱮ᱾ ᱟᱨ ᱱᱚᱜᱼᱚ ᱱᱚᱝᱠᱟ ᱟᱹᱰᱤᱜᱟᱱ ᱵᱷᱤᱲ ᱛᱟᱦᱮᱸ ᱠᱟᱱᱟ ᱟᱨ ᱥᱟᱭᱤᱰ ᱥᱟᱭᱤᱰ ᱨᱮ ᱟᱹᱰᱤᱜᱟᱱ ᱠᱩᱲᱤ ᱠᱚᱦᱚᱸ ᱠᱚ ᱛᱤᱸᱜᱩ ᱟᱠᱟᱱ ᱛᱟᱦᱮᱸᱱᱟ᱾ ᱟᱨ ᱱᱚᱜᱼᱚ ᱱᱚᱝᱠᱟ ᱟᱞᱮ ᱞᱮ ᱯᱩᱨᱟᱹ ᱢᱟᱹᱥᱛᱤᱭᱮᱫ ᱛᱟᱦᱮᱱᱟ ᱱᱚᱛᱮ ᱨᱮ, ᱥᱟᱭᱤᱰ ᱥᱮᱫ ᱨᱮ ᱵᱟᱹᱨᱭᱟᱹᱛ ᱠᱚᱲᱟ, ᱧᱮᱞ ᱫᱟᱲᱮᱭᱟᱜ ᱯᱮ, ᱟᱹᱰᱤ ᱜᱮᱞᱮ ᱢᱟᱹᱥᱛᱤᱭᱮᱫ ᱠᱟᱱ ᱛᱟᱦᱮᱱᱟ᱾ ᱟᱨ ᱱᱚᱰᱮ ᱜᱩᱲ ᱫᱟᱜ ᱠᱚ ᱟᱡᱚᱭᱮ ᱠᱟᱱ ᱛᱟᱦᱮᱱᱟ ᱡᱟᱢᱟᱭ ᱵᱮᱴᱟ ᱫᱚ, ᱟᱨ ᱱᱚᱛᱮ ᱨᱮ ᱟᱹᱰᱤᱜᱟᱱ ᱢᱟᱹᱥᱛᱤ ᱪᱟᱹᱞᱩᱜ ᱠᱟᱱ ᱛᱟᱦᱮᱱᱟ᱾ ᱟᱨ ᱰᱷᱟᱢᱠᱟ ᱣᱟᱞᱟ ᱠᱚ ᱜᱚᱨᱚᱢ ᱠᱟᱜ ᱛᱟᱦᱮᱱᱟ ᱮᱠᱫᱚᱢ, ᱟᱨ ᱱᱚᱝᱠᱟ ᱪᱟᱹᱞᱩᱜ ᱠᱟᱱ ᱛᱟᱦᱮᱱᱟ ᱚᱱᱠᱟ ᱜᱩᱲ ᱫᱟᱜ ᱟᱡᱚ ᱠᱚ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱤᱛᱚᱜ ᱫᱚ ᱥᱩᱱᱩᱢ ᱥᱟᱥᱟᱝ ᱦᱩᱭᱩᱜ ᱛᱟᱵᱚᱱᱟ ᱱᱚᱰᱮ᱾ ᱧᱮᱞ ᱫᱟᱲᱮᱭᱟᱜ ᱠᱟᱱ ᱜᱮᱭᱟ ᱯᱮ, ᱥᱩᱱᱩᱢ ᱥᱟᱥᱟᱝ ᱞᱟᱹᱜᱤᱫ ᱫᱩᱲᱩᱵ ᱱᱟᱠᱤᱱ ᱵᱟᱱᱟ ᱦᱚᱲ᱾ ᱞᱚᱝᱛᱟ ᱯᱚᱥᱟ ᱟᱨ ᱡᱟᱢᱟᱭ ᱠᱚᱲᱟ ᱠᱤᱱ ᱫᱩᱲᱩᱵ ᱱᱟ ᱥᱩᱱᱩᱢ ᱥᱟᱥᱟᱝ ᱞᱟᱹᱜᱤᱫ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱱᱚᱝᱠᱟ ᱟᱹᱰᱤ ᱜᱟᱱ ᱵᱷᱤᱲ ᱛᱟᱦᱮᱸ ᱠᱟᱱᱟ᱾ ᱟᱨ ᱡᱟᱦᱟᱸ ᱟᱞᱮ ᱪᱟᱞᱟᱣ ᱠᱟᱱ ᱛᱟᱦᱮᱱᱟ, ᱚᱸᱰᱮᱱᱟᱜ ᱟᱹᱛᱩ ᱫᱚ ᱛᱟᱦᱮᱸ ᱠᱟᱱᱟ ᱦᱩᱰᱟᱹᱨ ᱜᱟᱲᱦᱟ, ᱡᱟᱦᱟᱸ ᱫᱚ ᱜᱳᱵᱤᱱᱫᱽᱯᱩᱨ ᱠᱷᱚᱱ ᱛᱷᱚᱲᱟ ᱞᱟᱦᱟ ᱧᱚᱜ ᱥᱮᱫ ᱨᱮ ᱢᱮᱱᱟᱜᱼᱟ, ᱦᱩᱰᱟᱹᱨ ᱜᱟᱲᱦᱟ᱾ ᱟᱨ ᱱᱤᱛᱚᱜ ᱵᱟᱹᱨᱭᱟᱹᱛ ᱠᱚ ᱟᱹᱰᱤ ᱜᱟᱱ ᱟᱞᱮ ᱞᱮ ᱫᱚᱱ ᱮᱫᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱚᱱᱠᱟ ᱵᱟᱹᱨᱭᱟᱹᱛ ᱠᱟᱱ, ᱞᱟᱦᱟ ᱫᱚ ᱫᱷᱩᱛᱤ ᱟᱨ ᱡᱷᱩᱢᱠᱟᱹ ᱟᱨ ᱟᱭᱢᱟ ᱚᱱᱟ ᱤᱭᱟᱹ ᱠᱚ ᱤᱭᱟᱹ ᱠᱟᱛᱮ, ᱥᱟᱡᱽᱵᱟᱡᱽ ᱠᱟᱛᱮ ᱞᱟᱦᱟᱛᱮ ᱫᱚᱝ ᱦᱩᱭᱩᱜ ᱠᱟᱱ ᱛᱟᱦᱮᱱᱟ᱾ ᱚᱸᱰᱮ ᱫᱚ ᱵᱟᱝ᱾ ᱟᱨ ᱱᱤᱛ ᱠᱚ ᱥᱮᱴᱮᱨᱮᱱ ᱛᱟᱵᱚᱱᱟ ᱞᱟᱹᱯᱤᱛ, ᱧᱮᱞ ᱫᱟᱲᱮ ᱠᱚᱣᱟ ᱯᱮ ᱱᱩᱠᱩ ᱞᱟᱹᱯᱤᱛ ᱠᱚ ᱥᱮᱴᱮᱨ ᱟᱠᱟᱱ ᱱᱚᱰᱮ, ᱧᱮᱞ ᱫᱟᱲᱮ ᱠᱚᱣᱟ ᱯᱮ᱾ ᱟᱨ ᱢᱤᱫᱴᱮᱡ ᱚᱸᱰᱮ ᱞᱟᱹᱯᱤᱛ ᱢᱮᱱ ᱫᱟᱲᱮ ᱠᱟᱱᱟ᱾ ᱮ ᱳ ᱛᱮᱨᱤ, ᱩᱞᱴᱟᱹᱣ ᱱᱟ ᱭᱟ, ᱳ ᱛᱮᱨᱤ, ᱳ ᱛᱮᱨᱤ᱾ ᱢᱤᱫᱴᱮᱡ ᱞᱟᱹᱯᱤᱛ ᱜᱷᱩᱲᱤ ᱫᱚ ᱩᱞᱴᱟᱹᱣ ᱮᱱᱟ᱾ ᱦᱟᱱᱛᱮ ᱱᱟᱛᱮ ᱜᱮᱸᱫᱽᱨᱮᱡ ᱠᱚ ᱴᱟᱱᱚᱜ ᱠᱟᱱ ᱠᱤᱪᱨᱤᱡ ᱠᱚ ᱦᱟᱱᱛᱮ ᱱᱟᱛᱮ᱾ ᱟᱨ ᱱᱚᱰᱮ ᱛᱚᱨᱚᱡ ᱫᱚᱢᱮ ᱠᱚ ᱮᱨᱮᱫ ᱛᱟᱦᱮᱱᱟ, ᱧᱮᱞ ᱫᱟᱲᱮᱭᱟᱜ ᱠᱟᱱ ᱯᱮ᱾ ᱤᱧ ᱫᱚ ᱱᱚᱣᱟ ᱥᱟᱭᱤᱰ ᱨᱤᱧ ᱛᱟᱦᱮᱸ ᱠᱟᱱᱟ, ᱠᱩᱲᱤ ᱥᱟᱭᱤᱰ ᱥᱮᱫ ᱨᱤᱧ ᱛᱟᱦᱮᱸ ᱠᱟᱱᱟ, ᱚᱱᱟᱛᱮ ᱤᱧ ᱥᱮᱫ ᱵᱟᱠᱚ ᱮᱨᱮᱫ ᱛᱤᱧ ᱛᱟᱦᱮᱱᱟ᱾ ᱠᱮᱢᱮᱨᱟᱭᱮᱫ ᱛᱟᱦᱮᱱᱤᱧ ᱚᱱᱟ ᱤᱭᱟᱹᱛᱮ᱾ ᱟᱨ ᱢᱤᱫᱴᱮᱡ ᱠᱩᱲᱤ ᱜᱤᱫᱽᱨᱟᱹ ᱩᱭᱩᱝ ᱠᱚᱭᱚᱜ ᱫᱟᱭ, ᱮ ᱛᱮᱨᱤ ᱳᱭ ᱵᱮᱴᱟ᱾ ᱟᱨ ᱱᱤᱛᱚᱜ ᱰᱟᱱᱥ ᱪᱟᱹᱞᱩᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱱᱤᱛ ᱫᱚ ᱯᱟᱭᱨᱟ ᱦᱩᱭᱩᱜᱼᱟ, ᱞᱟᱹᱯᱤᱛ ᱫᱚᱠᱚ ᱦᱚᱭᱚ ᱢᱩᱪᱟᱹᱫ ᱠᱮᱫᱟ ᱥᱮ ᱯᱟᱭᱨᱟ ᱦᱩᱭᱩᱜᱼᱟ ᱱᱤᱛᱚᱜ ᱫᱚ᱾ ᱟᱨ ᱵᱟᱹᱨᱭᱟᱹᱛ ᱠᱚ ᱟᱹᱰᱤ ᱜᱟᱱ ᱞᱮ ᱢᱟᱥᱛᱤᱭᱮᱫ ᱠᱟᱱᱟ᱾ ᱟᱡ ᱱᱚᱝᱠᱟ ᱯᱟᱭᱨᱟ ᱫᱚ ᱦᱩᱭᱱᱟ᱾ ᱟᱨ ᱱᱚᱝᱠᱟ ᱵᱷᱤᱛᱨᱤ ᱨᱮ ᱱᱤᱛᱚᱜ ᱫᱚ ᱡᱟᱢᱟᱭ ᱵᱮᱴᱟ ᱠᱤᱪᱨᱤᱡ ᱮ ᱪᱮᱧᱡᱽ ᱞᱟᱹᱜᱤᱫ, ᱥᱟᱹᱲᱤ ᱤᱭᱟᱹ ᱥᱟᱥᱟᱝ ᱥᱟᱹᱲᱤ ᱫᱷᱩᱛᱤ ᱞᱟᱹᱜᱤᱫ᱾ ᱧᱮᱞ ᱫᱟᱲᱮᱭᱟᱜ ᱠᱟᱱ ᱜᱮᱭᱟ ᱯᱮ ᱱᱚᱝᱠᱟ, ᱱᱚᱝᱠᱟ ᱟᱹᱰᱤᱜᱟᱱ ᱢᱟᱥᱛᱤ ᱦᱩᱭᱩᱜ ᱠᱟᱱ ᱛᱟᱦᱮᱱᱟ᱾ ᱟᱨ ᱱᱚᱰᱮ ᱜᱟᱱ ᱟᱹᱰᱤᱜᱟᱱ ᱵᱟᱠᱚ ᱟᱲᱟᱜ ᱟᱠᱟᱱ ᱛᱟᱦᱮᱱᱟ, ᱯᱩᱨᱟᱹ ᱠᱚ ᱤᱭᱟᱹᱜ ᱠᱟᱱ ᱛᱟᱦᱮᱱᱟ ᱮᱠᱫᱚᱢ᱾ ᱧᱮᱞ ᱫᱟᱲᱮ ᱠᱚᱣᱟ ᱱᱚᱰᱮ ᱥᱟᱹᱨᱤᱭᱟᱹᱛ ᱠᱚ ᱥᱮᱫ ᱨᱮᱱ ᱞᱟᱹᱯᱤᱛ ᱠᱩᱲᱤ ᱠᱚ᱾ ᱟᱞᱮ ᱢᱮᱛᱟ ᱠᱚ ᱠᱟᱱᱟ ᱛᱷᱚᱲᱟ ᱜᱟᱱ ᱡᱟᱭᱜᱟ ᱫᱚ ᱟᱲᱟᱜ ᱠᱚᱯᱮᱭᱟ᱾ ᱟᱨ ᱩᱱᱤ ᱠᱩᱲᱤ ᱴᱷᱮᱸᱜᱟ ᱛᱮ ᱫᱚᱢᱮ ᱤᱭᱟᱹᱭᱮᱫ ᱛᱟᱦᱮᱱᱟ, ᱞᱟᱹᱯᱤᱛ ᱠᱩᱲᱤ᱾ ᱢᱮᱱᱫᱚ, "ᱳ ᱛᱮᱨᱤ, ᱮ ᱯᱮᱲᱟ ᱠᱩᱲᱤ᱾" ᱟᱨ ᱱᱤᱛᱚᱜ ᱫᱚ ᱪᱮᱫ ᱠᱚ ᱢᱮᱱᱟ, ᱟᱨ ᱱᱤᱛᱚᱜ ᱫᱚ ᱨᱟᱪᱟ ᱨᱮ ᱵᱟᱯᱞᱟ ᱦᱩᱭᱩᱜ ᱠᱟᱱᱟ᱾ ᱢᱮᱱ ᱠᱷᱟᱱ ᱜᱮ ᱯᱩᱨᱟᱹ ᱥᱮᱨᱮᱧ ᱠᱚ ᱩᱰᱩᱠ ᱠᱮᱫᱮᱭᱟ᱾ ᱟᱨ ᱱᱤᱛᱚᱜ ᱫᱚ ᱦᱩᱭᱩᱜ ᱠᱟᱱ ᱛᱟᱵᱚᱱᱟ ᱥᱤᱸᱫᱽᱨᱟᱹ ᱫᱟᱱ, ᱧᱮᱞ ᱫᱟᱲᱮᱭᱟᱜ ᱠᱟᱱ ᱜᱮᱭᱟ ᱯᱮ᱾ ᱥᱤᱸᱫᱽᱨᱟᱹ ᱫᱟᱱ ᱱᱤᱛᱚᱜ ᱥᱩᱨᱩ ᱠᱟᱱᱟ᱾ ᱱᱚᱜᱼᱚ ᱱᱚᱝᱠᱟ ᱢᱟᱰᱣᱟ ᱚᱲᱟᱜ ᱞᱟᱛᱟᱨ ᱨᱮᱜᱮ ᱵᱟᱯᱞᱟ ᱫᱚ ᱦᱩᱭᱩᱜ ᱠᱟᱱ ᱛᱟᱵᱚᱱᱟ᱾ ᱟᱨ ᱟᱭᱢᱟ ᱨᱚᱠᱚᱢ ᱡᱟᱭᱜᱟ ᱨᱮ ᱟᱭᱢᱟ ᱨᱚᱠᱚᱢ ᱱᱤᱭᱚᱢ ᱢᱮᱱᱟᱜᱼᱟ᱾ ᱟᱵᱚᱣᱟᱜ ᱠᱟᱞᱪᱟᱨ, ᱡᱟᱦᱟᱸ ᱠᱚᱨᱮ ᱫᱚ ᱢᱟᱰᱣᱟ ᱞᱟᱛᱟᱨ ᱨᱮ, ᱡᱟᱦᱟᱸ ᱠᱚᱨᱮ ᱫᱚ ᱠᱩᱞᱦᱤ ᱨᱮ᱾ ᱟᱨ ᱱᱤᱛᱚᱜ ᱦᱚᱨᱤ ᱵᱚᱞ, ᱦᱚᱨᱤ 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 ᱵᱚᱞ, ᱟᱞᱮ ᱵᱟᱹᱦᱩ, ᱟᱞᱮ ᱵᱟᱹᱦᱩ, ᱟᱞᱮ ᱵᱟᱹᱦᱩ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱵᱟᱯᱞᱟ ᱦᱩᱭᱮᱱ ᱛᱟᱵᱚᱱᱟ᱾ ᱟᱨ ᱱᱤᱛᱚᱜ ᱫᱚ ᱯᱷᱮᱰᱮ ᱠᱟᱱᱟ ᱠᱚ, ᱡᱟᱢᱟᱭ ᱵᱮᱴᱟᱭ ᱫᱟᱹᱣᱲᱟᱹ ᱠᱷᱚᱱ ᱠᱩᱴᱩᱝ ᱯᱷᱮᱰᱮᱭᱟ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ, ᱡᱟᱢᱟᱭ ᱯᱷᱮᱰ ᱠᱮᱫᱮᱭᱟ᱾ ᱟᱨ ᱱᱤᱛᱚᱜ ᱫᱚ ᱱᱚᱣᱟ ᱫᱟᱹᱣᱲᱟᱹ ᱨᱮ ᱫᱟᱜ ᱠᱚ ᱫᱩᱞ ᱜᱚᱜᱼᱟ ᱠᱚ, ᱵᱟᱹᱦᱩ ᱯᱷᱮᱰ ᱛᱚᱨᱟ ᱠᱚ᱾ ᱟᱨ ᱩᱥᱠᱮ ᱵᱟᱫ ᱠᱚ ᱟᱫᱚ ᱠᱚ ᱫᱚᱱ ᱟᱠᱚ᱾ ᱟᱨ ᱦᱚᱸᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱜᱟᱱ ᱜᱚᱨᱚᱢ ᱛᱟᱦᱮᱸ ᱠᱟᱱᱟ, ᱟᱹᱰᱤ ᱜᱟᱱ ᱜᱚᱨᱚᱢ ᱠᱟᱱ ᱛᱟᱦᱮᱸᱱᱟ, ᱟᱹᱰᱤ ᱜᱮᱥ ᱵᱩᱡᱷᱟᱹᱜ ᱠᱟᱱ ᱛᱟᱦᱮᱸᱱᱟ᱾ ᱟᱨ ᱱᱤᱛᱚᱜ ᱫᱚ ᱥᱤᱧ ᱢᱟᱨᱥᱟᱞ ᱦᱩᱭᱱᱟ, ᱵᱤᱫᱟᱹᱭ ᱵᱮᱲᱟ ᱦᱩᱭᱱᱟ᱾ ᱱᱤᱛᱚᱜ ᱫᱚ ᱵᱟᱸᱫᱟ ᱦᱚᱯᱚᱱ ᱵᱤᱨᱤᱫ ᱠᱚᱫᱚ ᱧᱤᱫᱟᱹ ᱨᱮᱜᱮ ᱯᱟᱨᱚᱢ ᱦᱩᱭᱱᱟ, ᱴᱟᱴᱠᱟ ᱢᱟᱴᱠᱟ ᱤᱭᱟᱹᱛᱮ᱾ ᱟᱨ ᱦᱚᱸᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ, ᱰᱚᱵᱚᱜ ᱡᱚᱦᱟᱨ ᱠᱚ ᱦᱩᱭᱩᱜ ᱠᱟᱱᱟ ᱱᱤᱛᱚᱜ ᱫᱚ, ᱵᱟᱞᱟ ᱥᱟᱠᱟᱭᱟ ᱡᱚᱦᱟᱨ ᱠᱚ, ᱥᱟᱱᱟᱢ ᱦᱚᱲ ᱡᱚᱦᱟᱨ ᱦᱩᱭᱩᱜᱼᱟ, ᱵᱟᱞᱟ ᱥᱟᱠᱟᱭᱟ ᱡᱚᱦᱟᱨ᱾ ᱟᱨ ᱦᱚᱸᱜᱼᱚ ᱱᱚᱝᱠᱟ ᱢᱩᱪᱟᱹᱫ ᱵᱮᱞᱟ ᱨᱮ, ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱱᱤᱭᱟᱹ ᱛᱮᱯᱮ ᱠᱚᱢᱮᱱᱴ ᱛᱟᱵᱚᱱᱟ᱾ ᱟᱨ ᱱᱚᱣᱟ ᱡᱩᱨᱤ ᱥᱟᱹᱜᱟᱹᱭ ᱫᱚ ᱡᱚᱲᱟᱣ ᱮᱱᱟ ᱦᱤᱠᱤᱢᱟᱲᱟ ᱨᱮᱱᱟᱜ ᱵᱟᱹᱨᱭᱟᱹᱛ ᱟᱨ ᱦᱩᱰᱟᱹᱨ ᱜᱟᱲᱦᱟ ᱨᱮᱱᱟᱜ ᱥᱟᱹᱨᱭᱟᱹᱛ ᱠᱚ᱾ ᱟᱨ ᱱᱚᱣᱟ ᱜᱮ ᱫᱩᱞᱟᱹᱲ ᱥᱟᱹᱜᱟᱹᱭ ᱥᱮ ᱡᱩᱨᱤ ᱥᱟᱹᱜᱟᱹᱭ, ᱱᱟᱣᱟ ᱡᱩᱨᱤ ᱥᱟᱹᱜᱟᱹᱭ ᱡᱚᱲᱟᱣᱮᱱ ᱛᱟᱵᱚᱱᱟ᱾ ᱟᱨ ᱵᱟᱞᱟᱭᱟ ᱥᱟᱠᱟᱭ ᱠᱚ ᱚᱱᱠᱟ ᱠᱚ ᱡᱚᱦᱟᱨᱮᱫ ᱛᱟᱞᱮ, ᱧᱮᱞ ᱫᱟᱲᱮᱭᱟᱠᱚ ᱠᱟᱱ ᱜᱮᱭᱟ ᱯᱮ᱾ ᱱᱩᱠᱩ ᱱᱟᱣᱟ ᱱᱟᱣᱟ ᱦᱟᱨᱟ ᱡᱩᱣᱟᱹᱱ ᱠᱚᱲᱟ ᱠᱚ ᱥᱟᱶᱛᱮ ᱟᱵᱚᱨᱮᱱ ᱜᱚ ᱵᱟᱵᱟ ᱛᱟᱠᱚ ᱢᱮᱱᱟᱜ ᱠᱚᱣᱟ᱾ ᱥᱟᱱᱟᱢ ᱢᱤᱞᱟᱹᱣ ᱠᱟᱛᱮ ᱜᱮ ᱵᱟᱵᱟ ᱛᱟᱠᱚ ᱢᱮᱱᱟᱜ ᱠᱚᱣᱟ᱾ ᱟᱨ ᱦᱚᱸᱜᱼᱚ ᱱᱚᱝᱠᱟ ᱡᱚᱦᱟᱨ ᱵᱟᱲᱟ ᱦᱩᱭᱩᱜ ᱠᱟᱱᱟ᱾ ᱟᱨ ᱱᱤᱛᱚᱜ ᱫᱚ ᱵᱤᱫᱟᱹᱭ ᱥᱚᱢᱚᱭ ᱢᱟ ᱦᱩᱭᱮᱱ, ᱟᱨ ᱱᱚᱝᱠᱟ ᱵᱟᱞᱟᱭᱟ ᱡᱚᱦᱟᱨ ᱠᱚ ᱚᱱᱠᱟ ᱦᱩᱭᱩᱜ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱚᱱᱠᱟ᱾ ᱦᱟᱹᱴ, ᱦᱟᱹᱴ, ᱦᱟᱹᱴ᱾ ᱦᱟᱲᱟᱢ ᱭᱟ, ᱦᱟᱲᱟᱢ ᱵᱟᱭ ᱠᱚᱢ ᱪᱚ, ᱱᱩᱭ ᱠᱩᱴᱩᱝᱮᱫ ᱢᱮᱭᱟ᱾ ᱦᱮᱸ, ᱚᱱᱟ ᱠᱚᱨᱮ ᱡᱟᱨ ᱵᱟᱲᱟ ᱦᱩᱭᱩᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱢᱟ ᱮᱱᱠᱷᱟᱱ ᱢᱩᱪᱟᱹᱫ ᱨᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱚᱠᱟ ᱚᱠᱟ ᱠᱷᱚᱡ ᱵᱷᱤᱰᱤᱭᱳ ᱯᱮ ᱧᱮᱞ, ᱱᱤᱭᱟᱹ ᱛᱮᱯᱮ ᱠᱚᱢᱮᱱᱴ ᱛᱟᱵᱚᱱᱟ᱾ ᱟᱨ ᱱᱚᱣᱟ ᱟᱹᱛᱩ ᱧᱩᱛᱩᱢ ᱫᱚ ᱠᱟᱱ ᱛᱟᱵᱚᱱᱟ, ᱡᱟᱦᱟᱸ ᱟᱹᱛᱩ ᱵᱟᱹᱨᱭᱟᱹᱛ ᱞᱮ ᱪᱟᱞᱟᱣ ᱞᱮᱱᱟ, ᱚᱱᱟ ᱟᱹᱛᱩ ᱫᱚ ᱠᱟᱱ ᱛᱟᱵᱚᱱᱟ ᱦᱩᱸᱰᱟᱹᱨᱜᱟᱲᱟ᱾ ᱟᱨ ᱢᱟᱹᱡᱷᱤ ᱛᱷᱟᱱ ᱴᱷᱮᱡ ᱜᱮ ᱚᱱᱠᱟ ᱩᱱᱤ ᱞᱚᱝᱛᱟ ᱯᱚᱥᱟᱜ ᱵᱟᱭ ᱩᱰᱩᱠ ᱫᱟᱲᱮᱭᱟᱭ ᱠᱟᱱ ᱛᱟᱦᱮᱱᱟ ᱵᱟᱹᱦᱩ ᱠᱩᱲᱤ, ᱚᱱᱟ ᱛᱮᱠᱚ ᱩᱰᱩᱠ ᱠᱮᱫᱮᱭᱟ ᱚᱱᱛᱮ ᱠᱷᱚᱡ᱾ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱜᱼᱚ ᱱᱚᱝᱠᱟ ᱱᱤᱛᱚᱜ ᱫᱚ ᱪᱟᱞᱟᱣ ᱦᱩᱭᱩᱜᱼᱟ, ᱵᱤᱫᱟᱹᱭ ᱵᱮᱲᱟ ᱨᱮ ᱜᱟᱹᱰᱤ ᱨᱮ ᱫᱮᱡ ᱦᱩᱭᱩᱜᱼᱟ᱾ ᱚᱱᱠᱟ ᱠᱟᱛᱮ ᱜᱟᱹᱰᱤ ᱨᱮᱠᱚ ᱫᱮᱡ ᱠᱟᱭᱟ᱾ ᱟᱨ ᱟᱵᱚᱣᱟᱜ ᱠᱟᱞᱪᱟᱨ ᱡᱟᱦᱟᱸ ᱠᱟᱱᱟ, ᱚᱱᱟ ᱦᱟᱸᱜ ᱠᱟᱹᱢᱤ ᱦᱩᱭᱩᱜᱼᱟ᱾ ᱱᱚᱜᱼᱚ ᱱᱚᱝᱠᱟ ᱟᱹᱰᱤ ᱜᱟᱱ ᱵᱷᱤᱲ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱤᱛᱚᱜ ᱱᱚᱰᱮ ᱥᱮᱨᱮᱧ ᱪᱟᱹᱞᱩ ᱟᱠᱟᱱᱟ, ᱜᱟᱹᱰᱤ ᱠᱚ ᱮᱥᱮᱫ ᱟᱠᱟᱫᱟ, ᱚᱸᱰᱮ ᱥᱮᱨᱮᱧ ᱢᱮᱱᱟᱜᱼᱟ᱾ ᱟᱨ ᱟᱯᱮ ᱥᱮᱫ ᱢᱮᱱᱟᱜᱼᱟ ᱥᱮ ᱵᱟᱹᱱᱩᱜᱼᱟ, ᱱᱤᱭᱟᱹ ᱛᱮᱯᱮ ᱠᱚᱢᱮᱱᱴᱟ᱾ ᱢᱟ ᱮᱱᱠᱷᱟᱱ ᱱᱚᱰᱮ ᱜᱮ ᱢᱩᱪᱟᱹᱫᱚᱜ ᱠᱟᱱᱟ ᱱᱚᱰᱮᱱᱟᱜ ᱛᱮᱦᱮᱧᱟᱜ ᱵᱞᱚᱜ ᱫᱚ᱾